ᱜᱟᱛᱮ ᱠᱚ, ᱠᱮᱱᱥᱟᱨ ᱧᱩᱛᱩᱢ ᱵᱚᱱ ᱟᱸᱡᱚᱢ ᱞᱮᱠᱷᱟᱱ ᱜᱮ ᱟᱵᱚᱣᱟᱜ ᱜᱷᱟᱨᱚᱸᱡᱽ ᱨᱮ ᱦᱮᱸᱫᱮ ᱨᱤᱢᱤᱞ ᱜᱩᱨᱞᱟᱹᱜ ᱠᱟᱱ ᱞᱮᱠᱟ ᱵᱚᱱ ᱵᱩᱡᱷᱟᱹᱣ ᱜᱚᱫᱟ᱾ ᱠᱮᱱᱥᱟᱨ ᱫᱚ ᱦᱚᱲᱢᱚ ᱨᱮᱱᱟᱜ ᱟᱹᱰᱤ ᱡᱟᱭᱜᱟ ᱨᱮᱜᱮ ᱦᱩᱭ ᱫᱟᱲᱮᱭᱟᱜᱼᱟ᱾ ᱚᱱᱟ ᱠᱚ ᱵᱷᱤᱛᱤᱨ ᱨᱮ ᱵᱞᱟᱰ ᱠᱮᱱᱥᱟᱨ ᱦᱚᱸ ᱢᱤᱫ ᱞᱮᱠᱟᱱᱟᱜ ᱠᱮᱱᱥᱟᱨ ᱠᱟᱱᱟ᱾ ᱟᱨ ᱱᱚᱣᱟ ᱵᱞᱟᱰ ᱠᱮᱱᱥᱟᱨ ᱠᱷᱟᱹᱛᱤᱨ ᱢᱤᱫᱴᱟᱝ ᱨᱤᱯᱳᱨᱴ ᱠᱷᱚᱱ ᱵᱟᱲᱟᱭ ᱧᱟᱢᱚᱜ ᱠᱟᱱᱟ, ᱟᱵᱚᱣᱟᱜ ᱵᱷᱟᱨᱚᱛ ᱫᱤᱥᱚᱢ ᱨᱮ ᱯᱨᱚᱛᱤ ᱥᱮᱨᱢᱟ ᱜᱮ 70,000 ᱥᱮ 70,000 ᱦᱚᱲᱟᱜ ᱡᱤᱣᱤ ᱪᱟᱞᱟᱜ ᱠᱟᱱ ᱛᱟᱠᱚᱣᱟ᱾ ᱟᱢᱟᱜ ᱦᱚᱸ ᱡᱩᱫᱤ ᱡᱟᱦᱟᱸ ᱛᱤᱥ ᱵᱞᱟᱰ ᱠᱮᱱᱥᱟᱨ ᱦᱩᱭᱩᱜᱼᱟ, ᱠᱮᱢᱳᱛᱷᱮᱨᱟᱯᱤ ᱮᱱᱰ ᱨᱮᱰᱤᱭᱮᱥᱚᱱ ᱞᱮᱠᱟᱱ ᱴᱨᱤᱴᱢᱮᱱᱴ ᱡᱩᱫᱤ ᱟᱢᱟᱜ ᱦᱚᱲᱢᱚ ᱨᱮ ᱵᱟᱭ ᱠᱟᱹᱢᱤᱭᱟ, ᱩᱱᱫᱚ ᱟᱢᱟᱜ ᱡᱤᱣᱤ ᱵᱟᱧᱪᱟᱣ ᱞᱟᱹᱜᱤᱫ ᱢᱤᱫᱴᱟᱝ ᱥᱩᱢᱩᱝ ᱜᱮ ᱚᱯᱥᱮᱱ ᱛᱟᱦᱮᱱᱟ, ᱚᱱᱟ ᱫᱚ ᱦᱩᱭᱩᱜ ᱠᱟᱱᱟ ᱵᱞᱟᱰ ᱥᱴᱮᱢ ᱥᱮᱞᱥ ᱴᱨᱟᱱᱥᱯᱞᱟᱱᱴᱮᱥᱚᱱ᱾ ᱟᱢ ᱮᱴᱟᱜ ᱢᱤᱫ ᱯᱷᱤᱴ ᱦᱚᱲᱟᱜ ᱢᱟᱭᱟᱢ ᱠᱷᱚᱱ ᱥᱴᱮᱢ ᱥᱮᱞᱥ ᱦᱟᱛᱟᱣ ᱦᱩᱭᱩᱜ ᱛᱟᱢᱟ᱾ ᱟᱨ ᱜᱟᱛᱮ ᱠᱚ, ᱱᱚᱣᱟ ᱯᱨᱚᱥᱮᱥ ᱫᱚ ᱯᱩᱨᱟᱹᱯᱩᱨᱤ ᱜᱮ ᱵᱞᱟᱰ ᱰᱳᱱᱮᱥᱚᱱ ᱞᱮᱠᱟ ᱜᱮ ᱠᱟᱱᱟ᱾ ᱟᱵᱚ ᱵᱚᱱ ᱵᱟᱲᱟᱭ ᱜᱮᱭᱟ, ᱢᱟᱹᱱᱢᱤᱭᱟᱜ ᱦᱚᱲᱢᱚ ᱨᱮ ᱮᱭᱤᱴ ᱜᱚᱴᱟᱝ ᱥᱮ ᱟᱴ ᱜᱚᱴᱟᱝ ᱵᱞᱟᱰ ᱜᱨᱩᱯ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ A positive, B positive, AB positive, O positive, A negative, B negative, AB negative and O negative. ᱛᱚ ᱱᱚᱝᱠᱟᱱ ᱥᱮᱢ ᱵᱞᱟᱰ ᱜᱨᱩᱯ ᱨᱮᱱ ᱦᱚᱲ ᱯᱟᱸᱡᱟ ᱧᱟᱢ ᱫᱚ ᱟᱹᱰᱤ ᱠᱷᱟᱱ ᱟᱹᱰᱤ ᱜᱮ ᱤᱡᱤ ᱜᱮᱭᱟ᱾ ᱢᱮᱱᱠᱷᱟᱱ ᱜᱟᱛᱮ ᱠᱚ, ᱵᱞᱟᱰ ᱥᱴᱮᱢ ᱥᱮᱞᱥ ᱴᱨᱟᱱᱥᱯᱞᱟᱱᱴᱮᱥᱚᱱ ᱞᱟᱹᱜᱤᱫ ᱫᱚ HLA type match ᱞᱟᱜᱟᱜᱼᱟ᱾ ᱟᱨ HLA type ᱫᱚ ᱵᱞᱟᱰ ᱜᱨᱩᱯ ᱢᱮᱪ ᱞᱮᱱᱠᱷᱟᱱ ᱡᱮ ᱢᱮᱪᱚᱜᱼᱟ, ᱚᱱᱠᱟᱱ ᱠᱳᱱᱳ ᱠᱟᱛᱷᱟ ᱫᱚ ᱵᱟᱹᱱᱩᱜ ᱟᱠᱟᱫᱟ᱾ ᱛᱚ ᱴᱳᱴᱟᱞ ᱱᱤᱛ ᱫᱷᱟᱹᱵᱤᱡ ᱛᱮ ᱵᱟᱲᱟᱭ ᱧᱟᱢ ᱠᱟᱱᱟ 20,000 ᱥᱮ 20,000 ᱵᱷᱮᱜᱟᱨ ᱵᱷᱮᱜᱟᱨ ᱥᱴᱮᱢ ᱥᱮᱞᱥ ᱢᱮᱱᱟᱜ ᱟᱠᱟᱫᱟ᱾ ᱚᱠᱚᱭ ᱥᱟᱶᱛᱮ ᱛᱤᱱᱨᱮ ᱢᱮᱪᱚᱜᱼᱟ, ᱚᱱᱟ ᱫᱚ ᱵᱟᱝᱵᱚᱱ ᱵᱟᱲᱟᱭᱟ᱾ ᱛᱚ ᱢᱤᱫᱴᱟᱝ ᱨᱤᱯᱳᱨᱴ ᱠᱷᱚᱱ ᱵᱟᱲᱟᱭ ᱧᱟᱢᱚᱜ ᱠᱟᱱᱟ, ᱯᱩᱨᱟᱹ ᱱᱚᱣᱟ ᱫᱷᱟᱹᱨᱛᱤ ᱯᱩᱨᱤ ᱵᱷᱤᱛᱤᱨ ᱨᱮ 1 ᱞᱟᱠᱷ ᱦᱚᱲ ᱵᱷᱤᱛᱤᱨ ᱨᱮ ᱢᱤᱫ ᱦᱚᱲᱟᱜ ᱜᱮ ᱥᱩᱢᱩᱝ ᱜᱮ ᱢᱮᱪᱚᱜᱼᱟ᱾ ᱛᱟᱦᱞᱮ ᱵᱩᱡᱽ ᱫᱟᱲᱮᱭᱟᱜ ᱠᱟᱱᱟ ᱯᱮ, ᱟᱯᱮ ᱡᱩᱫᱤ ᱱᱤᱡᱮᱛᱮ ᱥᱴᱮᱢ ᱥᱮᱞᱥ ᱯᱟᱸᱡᱟ ᱯᱮ ᱩᱰᱩᱠᱚᱜᱼᱟ, ᱱᱮᱠᱥᱴ ᱴᱩ ᱤᱢᱯᱚᱥᱤᱵᱮᱞ ᱱᱚᱣᱟ ᱯᱟᱸᱡᱟ ᱧᱟᱢ ᱞᱟᱹᱜᱤᱫ᱾ ᱟᱨ ᱱᱚᱣᱟ ᱯᱨᱚᱵᱞᱮᱢ ᱨᱮᱱᱟᱜ ᱥᱚᱞᱤᱭᱩᱥᱚᱱ ᱮ ᱯᱟᱸᱡᱟ ᱧᱟᱢ ᱟᱠᱟᱫᱟᱭ DKMS ᱧᱩᱛᱩᱢᱟᱱ ᱢᱤᱫ ᱱᱚᱱ ᱯᱨᱚᱯᱷᱤᱴᱮᱵᱮᱞ ᱚᱨᱜᱟᱱᱟᱭᱡᱮᱥᱚᱱ᱾ ᱛᱚ ᱱᱩᱭ ᱴᱷᱮᱱ ᱫᱷᱟᱹᱨᱛᱤ ᱯᱩᱨᱤ ᱨᱮᱱᱟᱜ ᱡᱷᱚᱛᱚ ᱠᱷᱚᱱ ᱡᱟᱹᱥᱛᱤ ᱥᱴᱮᱢ ᱥᱮᱞᱥ ᱨᱮᱡᱤᱥᱴᱨᱮᱥᱚᱱ ᱮ ᱫᱚᱦᱚ ᱟᱠᱟᱫᱟᱭ᱾ ᱚᱠᱚᱭ ᱚᱠᱟᱨᱮ ᱛᱤᱨᱮ ᱞᱟᱜᱟᱣᱟᱭᱟ, ᱱᱩᱭ ᱥᱟᱶ ᱯᱮ ᱠᱚᱱᱴᱟᱠᱴ ᱞᱮᱱᱠᱷᱟᱱ ᱜᱮ ᱟᱯᱮ ᱥᱟᱱᱟᱢᱟᱜ ᱠᱤᱪᱷᱩ ᱵᱮᱵᱚᱥᱛᱷᱟ ᱟᱯᱮᱭᱟ᱾ ᱟᱢ ᱦᱚᱸ ᱡᱩᱫᱤ ᱟᱢᱟᱜ ᱥᱴᱮᱢ ᱥᱮᱞᱥ ᱢᱮᱱᱫᱚ HLA type ᱵᱟᱲᱟᱭ ᱨᱮᱱᱟᱜ ᱤᱪᱪᱷᱟᱹ ᱢᱮᱱᱟᱜ ᱛᱟᱢᱟ, ᱫᱮᱱ ᱜᱩᱜᱚᱞ ᱨᱮ ᱥᱮᱱ ᱠᱟᱛᱮ DKMS registration ᱧᱩᱛᱩᱢ ᱛᱮᱢ ᱥᱟᱨᱪ ᱞᱮᱱᱠᱷᱟᱱ ᱜᱮ ᱱᱚᱝᱠᱟᱱ ᱢᱤᱫᱴᱟᱝ ᱯᱮᱡᱽ ᱳᱯᱮᱱᱚᱜᱼᱟ᱾ ᱚᱱᱟ ᱛᱟᱭᱚᱢ ᱥᱤᱢᱯᱤᱞ ᱠᱤᱪᱷᱩ ᱟᱢᱟᱜ ᱰᱤᱴᱮᱞᱥ ᱮᱢ ᱮᱢ ᱞᱮᱱᱠᱷᱟᱱ ᱜᱮ ᱱᱚᱣᱟ ᱨᱮᱡᱤᱥᱴᱨᱮᱥᱚᱱ ᱠᱚᱢᱯᱞᱤᱴᱚᱜ ᱛᱟᱢᱟ᱾ ᱚᱱᱟ ᱛᱟᱭᱚᱢ 1 ᱣᱤᱠ ᱥᱮ 7 ᱫᱤᱱ ᱛᱟᱭᱚᱢ ᱜᱮ DKMS ᱠᱷᱚᱱ ᱢᱤᱫᱴᱟᱝ ᱯᱟᱨᱥᱮᱞ ᱦᱤᱡᱩᱜ ᱛᱟᱢᱟ᱾ ᱚᱱᱟ ᱛᱟᱭᱚᱢ ᱪᱮᱫ ᱯᱮ ᱪᱤᱠᱟᱹᱭᱟ, ᱵᱷᱤᱰᱤᱭᱳ ᱨᱮ ᱧᱮᱞ ᱛᱟᱵᱚᱱ ᱯᱮ, ᱚᱱᱟ ᱡᱚᱛᱚ ᱠᱤᱪᱷᱩᱧ ᱞᱟᱹᱭ ᱟᱠᱟᱫᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, DKMS ᱠᱷᱚᱱᱟᱜ ᱤᱧ ᱴᱷᱮᱱ ᱱᱚᱣᱟ ᱯᱟᱨᱥᱮᱞ ᱦᱮᱡ ᱟᱠᱟᱱᱟ᱾ ᱛᱚ ᱱᱚᱣᱟ ᱯᱟᱨᱥᱮᱞ ᱟᱯᱮ ᱠᱚ ᱥᱟᱢᱟᱝ ᱜᱮ ᱳᱯᱮᱱ ᱠᱟᱛᱮᱧ ᱩᱫᱩᱜ ᱟᱯᱮ ᱠᱟᱱᱟ ᱚᱠᱟ ᱞᱮᱠᱟ ᱠᱟᱱᱟ᱾ ᱛᱚ ᱱᱚᱣᱟ ᱨᱮ ᱚᱞ ᱪᱮᱛᱟᱱ ᱨᱮ ᱚᱞ ᱢᱮᱱᱟᱜᱼᱟ ᱥᱣᱮᱵ ᱠᱤᱴ ᱠᱣᱟᱱᱴᱤᱴᱤ 1᱾ ᱮᱠᱪᱩᱭᱮᱞᱤ ᱱᱚᱣᱟ ᱯᱟᱨᱥᱮᱞ ᱵᱷᱤᱛᱨᱤ ᱨᱮ ᱥᱣᱮᱵ ᱠᱤᱴ ᱢᱮᱱᱟᱜᱼᱟ᱾ ᱱᱚᱣᱟᱧ ᱳᱯᱮᱱ ᱮᱫᱟ, ᱛᱚ ᱧᱮᱞ ᱛᱟᱵᱚᱱ ᱯᱮ᱾ ᱧᱮᱞ ᱯᱮ, ᱱᱚᱣᱟᱧ ᱳᱯᱮᱱ ᱠᱮᱫᱟ᱾ ᱳᱯᱮᱱ ᱠᱟᱛᱮ ᱱᱚᱝᱠᱟ ᱢᱮᱱᱟᱜᱼᱟ᱾ ᱛᱚ ᱱᱚᱣᱟ ᱵᱷᱤᱛᱤᱨ ᱨᱮ ᱱᱚᱝᱠᱟᱱ ᱯᱮᱯᱟᱨᱥ ᱠᱚ ᱢᱮᱱᱟᱜᱼᱟ᱾ ᱯᱮᱯᱟᱨᱥ ᱨᱮ ᱱᱚᱣᱟ ᱤᱱᱥᱴᱨᱟᱠᱥᱚᱱ ᱠᱚ ᱚᱞ ᱢᱮᱱᱟᱜᱼᱟ, ᱪᱮᱫ ᱠᱚ ᱪᱤᱠᱟᱹᱭ ᱦᱩᱭᱩᱜᱼᱟ, ᱵᱟᱝ ᱪᱤᱠᱟᱹᱭ ᱦᱩᱭᱩᱜᱼᱟ᱾ ᱢᱮᱱᱠᱷᱟᱱ ᱤᱧ ᱫᱚ ᱵᱟᱲᱟᱭᱟ ᱞᱟᱦᱟ ᱠᱷᱚᱱ ᱜᱮ, ᱯᱟᱲᱦᱟᱣ ᱠᱟᱱ ᱜᱤᱭᱟᱹᱧ ᱟᱨ ᱵᱟᱲᱟᱭ ᱜᱤᱭᱟᱹᱧ᱾ ᱱᱚᱣᱟ ᱠᱚ ᱵᱷᱤᱛᱤᱨ ᱨᱮ ᱱᱚᱝᱠᱟᱱ ᱢᱤᱫᱴᱟᱝ, ᱟᱨᱦᱚᱸ ᱢᱤᱫᱴᱟᱝ ᱮᱱᱵᱷᱮᱞᱟᱯ ᱯᱮ ᱧᱟᱢᱟ, ᱢᱮᱱᱫᱚ ᱠᱷᱟᱢ, ᱢᱤᱫᱴᱟᱝ ᱠᱷᱟᱢ ᱯᱮ ᱧᱟᱢᱟ᱾ ᱡᱚ ᱨᱤᱴᱟᱨᱱ ᱜᱷᱟᱹᱲᱤᱡ ᱱᱚᱣᱟ ᱥᱳᱭᱮᱵ ᱦᱟᱛᱟᱣ ᱠᱟᱛᱮ ᱱᱚᱜᱼᱚᱭ ᱢᱤᱫᱴᱟᱝ ᱱᱚᱝᱠᱟ ᱯᱮᱭᱟ ᱠᱤᱴ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ ᱯᱮ, ᱟᱨ ᱯᱮᱭᱟ ᱠᱤᱴ ᱱᱚᱰᱮ ᱠᱷᱚᱱᱟᱜ ᱱᱚᱜᱼᱚᱭ ᱚᱲᱮᱡ ᱠᱟᱛᱮᱧ ᱩᱰᱩᱠ ᱠᱮᱫᱟ, ᱚᱱᱟ ᱯᱮᱭᱟ ᱧᱮᱞ ᱫᱟᱲᱮᱭᱟᱜ ᱠᱟᱱᱟ ᱯᱮ, ᱱᱚᱝᱠᱟ ᱢᱮᱱᱟᱜᱼᱟ᱾ ᱛᱚ ᱱᱚᱣᱟᱛᱮ ᱪᱮᱫ ᱪᱤᱠᱟᱹᱭ ᱦᱩᱭᱩᱜᱼᱟ, ᱢᱤᱫᱴᱟᱝ ᱢᱤᱫᱴᱟᱝ ᱡᱮᱠᱳᱱᱳ ᱢᱤᱫ ᱫᱷᱟᱨᱮ, ᱦᱚᱭᱛᱳ ᱞᱮᱯᱷᱴ ᱥᱟᱭᱤᱰ ᱟᱨ ᱵᱟᱝᱠᱷᱟᱱ ᱨᱟᱭᱤᱴ ᱥᱟᱭᱤᱰ, 1 ᱢᱤᱱᱤᱴ ᱠᱟᱛᱮ ᱱᱚᱝᱠᱟ ᱜᱷᱟᱥᱟᱣ ᱦᱩᱭᱩᱜᱼᱟ᱾ ᱱᱚᱝᱠᱟ ᱜᱷᱟᱥᱟᱣ ᱠᱟᱛᱮ ᱱᱚᱣᱟ ᱨᱮ ᱡᱟᱦᱟᱸ ᱛᱷᱚ ᱠᱚ ᱥᱮ ᱡᱟᱦᱟᱱᱟᱜ ᱠᱚ ᱞᱟᱴᱷᱟ ᱛᱟᱦᱮᱱ ᱠᱟᱱᱟ, ᱚᱱᱟ ᱟᱢ ᱦᱩᱭᱩᱜ ᱠᱟᱱᱟ ᱡᱮᱠᱳᱱᱳ ᱢᱤᱫᱴᱟᱝ ᱡᱟᱭᱜᱟ ᱨᱮ, ᱵᱷᱟᱜᱮ ᱯᱚᱨᱤᱥᱠᱟᱨ ᱠᱞᱤᱭᱟᱨ ᱡᱟᱭᱜᱟ ᱨᱮ ᱱᱚᱣᱟ ᱱᱚᱝᱠᱟ ᱫᱚᱦᱚ ᱠᱟᱜ ᱦᱩᱭᱩᱜ ᱛᱟᱢᱟ᱾ ᱤᱱᱟᱹ ᱛᱟᱭᱚᱢ ᱢᱤᱫᱴᱟᱝ ᱦᱩᱭᱱᱟ, ᱤᱱᱟᱹ ᱛᱟᱭᱚᱢ ᱟᱨ ᱢᱤᱫᱴᱟᱝ ᱠᱤᱴ ᱟᱛᱮ ᱟᱨ ᱢᱤᱫ ᱫᱷᱟᱨᱮ ᱥᱟᱭᱤᱰ ᱨᱮ, ᱡᱟᱦᱟᱸ ᱥᱟᱭᱤᱰ ᱮᱢ ᱠᱚᱨᱟᱣ ᱠᱟᱫᱟ ᱚᱱᱟ ᱥᱟᱭᱤᱰ ᱫᱚ ᱵᱟᱝ, ᱚᱱᱟ ᱨᱮᱱᱟᱜ ᱚᱯᱳᱡᱤᱴ ᱥᱟᱭᱤᱰ ᱟᱨ ᱢᱤᱫ ᱫᱷᱟᱣ ᱱᱚᱝᱠᱟᱢ ᱵᱷᱤᱛᱤᱨ ᱨᱮ ᱱᱚᱝᱠᱟᱢ ᱜᱷᱟᱱᱴᱟᱭ ᱛᱟᱢᱟ᱾ ᱚᱱᱟ ᱜᱷᱟᱱᱴᱟ ᱛᱟᱭᱚᱢ 1 ᱢᱤᱱᱤᱴ ᱦᱩᱭ ᱞᱮᱠᱷᱟᱱ ᱜᱮ ᱱᱚᱣᱟ ᱦᱚᱸ ᱚᱱᱟᱢ ᱫᱚᱦᱚᱭᱟ᱾ ᱛᱚ ᱱᱚᱣᱟ ᱠᱚ ᱫᱚᱦᱚ ᱴᱟᱭᱤᱢ ᱧᱮᱞ ᱦᱩᱭᱩᱜᱼᱟ ᱡᱮ ᱱᱚᱝᱠᱟ ᱵᱟᱝ ᱴᱟᱪᱚᱜ ᱢᱟ, ᱢᱤᱫᱴᱷᱮᱱ ᱵᱟᱝ ᱴᱟᱪᱚᱜ ᱢᱟ, ᱪᱮᱫᱟᱜ ᱥᱮ ᱱᱚᱝᱠᱟ ᱞᱮᱠᱷᱟᱱ ᱫᱚ ᱛᱟᱦᱚᱞᱮ ᱟᱢᱟᱜ ᱱᱚᱣᱟ ᱴᱮᱥᱴ ᱨᱮ ᱜᱚᱱᱰᱚᱜᱳᱞ ᱦᱮᱡ ᱫᱟᱲᱮᱭᱟᱜᱼᱟ, ᱨᱤᱯᱳᱨᱴ ᱵᱟᱝ ᱦᱤᱡᱩᱜ ᱛᱟᱢᱟ᱾ ᱛᱚ ᱚᱱᱟ ᱠᱷᱟᱹᱛᱤᱨ ᱠᱟᱹᱴᱤᱡ ᱪᱷᱟᱰᱟ ᱪᱷᱟᱰᱟ ᱟᱨ ᱵᱟᱝᱠᱷᱟᱱ ᱫᱚ ᱱᱚᱝᱠᱟ ᱞᱟᱦᱟ ᱛᱟᱭᱚᱢ ᱱᱚᱝᱠᱟ ᱠᱟᱛᱮ ᱮᱢ ᱫᱚᱦᱚ ᱫᱟᱲᱮᱭᱟᱜᱼᱟ, ᱟᱨ ᱵᱟᱝᱠᱷᱟᱱ ᱠᱟᱹᱴᱤᱡ ᱥᱟᱭᱤᱰ ᱨᱮ ᱱᱚᱝᱠᱟ ᱥᱟᱢᱟᱝ ᱥᱟᱢᱟᱝ ᱨᱮ ᱱᱚᱝᱠᱟᱢ ᱫᱚᱦᱚ ᱠᱟᱜᱼᱟ᱾ ᱟᱨ ᱤᱱᱟᱹ ᱛᱟᱭᱚᱢ ᱟᱨ ᱞᱟᱥᱴ ᱡᱟᱦᱟᱸ ᱢᱮᱱᱟᱜᱼᱟ 3 ᱱᱚᱢᱵᱚᱨ, ᱚᱱᱟ ᱫᱚ ᱥᱩᱫᱷᱩ ᱞᱟᱦᱟ ᱫᱷᱟᱨᱮ ᱱᱚᱣᱟ ᱠᱚ, ᱱᱚᱣᱟ ᱯᱳᱨᱥᱚᱱ ᱨᱮ᱾ ᱛᱚ ᱚᱱᱟᱜᱮ ᱤᱧ ᱩᱫᱩᱜ ᱟᱯᱮ ᱠᱟᱹᱱᱟᱹᱧ ᱚᱠᱟ ᱞᱮᱠᱟ ᱛᱮᱯᱮ ᱠᱚᱨᱟᱣᱟ, ᱧᱮᱞ ᱛᱟᱵᱚᱱ᱾ ᱛᱚ ᱱᱚᱣᱟ ᱧᱮᱞ ᱯᱮ, 1 ᱢᱤᱱᱤᱴ ᱫᱷᱟᱹᱵᱤᱡ ᱱᱚᱝᱠᱟᱧ ᱜᱷᱟᱥᱟᱣ ᱠᱮᱫᱟ, ᱜᱷᱟᱥᱟᱣ ᱛᱟᱭᱚᱢ ᱱᱚᱜᱼᱚᱭ ᱦᱩᱭᱱᱟ᱾ ᱛᱚ ᱱᱚᱣᱟ ᱠᱟᱹᱴᱤᱡ ᱞᱚᱦᱚᱫᱚᱜᱼᱟ, ᱱᱚᱰᱮ ᱛᱤ ᱛᱮᱦᱚᱸ ᱠᱤᱱᱛᱩ ᱴᱟᱪ ᱠᱟᱛᱮ ᱟᱞᱚᱯᱮ ᱴᱟᱪᱟ᱾ ᱛᱚ ᱱᱚᱣᱟ ᱪᱮᱫ ᱤᱧ ᱪᱤᱠᱟᱹᱭᱟ, ᱤᱧᱟᱹᱜ ᱱᱚᱜᱼᱚ ᱱᱚᱝᱠᱟ ᱢᱤᱫᱴᱟᱝ ᱯᱚᱴ ᱤᱧ ᱟᱹᱜᱩ ᱠᱟᱫᱟ᱾ ᱛᱚ ᱱᱚᱣᱟ ᱥᱟᱭᱤᱰ ᱨᱮ ᱱᱚᱝᱠᱟ ᱠᱟᱛᱮ ᱤᱧ ᱫᱚᱦᱚᱭᱮᱫᱟ, ᱡᱟᱛᱮ ᱠᱚᱨᱮ ᱢᱤᱫ ᱥᱟᱭᱤᱰ ᱨᱮ ᱛᱟᱦᱮᱱ ᱢᱟ, ᱟᱨ ᱱᱚᱣᱟ ᱫᱚ ᱮᱠᱫᱚᱢ ᱢᱤᱫ ᱥᱟᱭᱤᱰ ᱨᱤᱧ ᱫᱚᱦᱚᱭᱮᱫᱟ, ᱠᱞᱤᱭᱟᱨ ᱡᱟᱭᱜᱟ ᱨᱤᱧ ᱫᱚᱦᱚᱭᱮᱫᱟ᱾ ᱤᱱᱟᱹ ᱛᱟᱭᱚᱢ ᱟᱨ ᱢᱤᱫᱴᱟᱝ ᱠᱤᱴ ᱤᱧ ᱦᱟᱛᱟᱣ ᱠᱮᱫᱟ, ᱱᱚᱣᱟ ᱫᱚ ᱦᱩᱭᱩᱜ ᱠᱟᱱᱟ ᱨᱟᱭᱤᱴ ᱥᱟᱭᱤᱰ᱾ ᱱᱚᱣᱟ ᱥᱟᱭᱤᱰ ᱦᱩᱭᱱᱟ ᱞᱮᱯᱷᱴ ᱥᱟᱭᱤᱰ, ᱱᱤᱭᱟᱹ ᱫᱷᱟᱣ ᱫᱚ ᱨᱟᱭᱤᱴ ᱥᱟᱭᱤᱰ᱾ 1 ᱢᱤᱱᱤᱴ ᱤᱧ ᱱᱚᱝᱠᱟᱧ ᱜᱷᱟᱥᱟᱣ ᱛᱤᱧᱟ᱾ ᱱᱚᱣᱟ ᱦᱚᱸ 1 ᱢᱤᱱᱤᱴ ᱦᱩᱭᱱᱟ, ᱧᱮᱞ ᱯᱮ ᱱᱚᱣᱟ ᱦᱚᱸ ᱞᱚᱦᱚᱫ ᱠᱟᱱᱟ᱾ ᱱᱚᱰᱮ ᱦᱚᱸ ᱠᱤᱱᱛᱩ ᱴᱟᱪ ᱵᱟᱝ ᱜᱟᱱᱚᱜᱼᱟ, ᱱᱤᱛᱚᱜ ᱴᱟᱪ ᱵᱟᱝ ᱜᱟᱱᱚᱜᱼᱟ᱾ ᱟᱫᱚ ᱪᱮᱫ ᱪᱤᱠᱟᱹᱭ ᱦᱩᱭᱩᱜᱼᱟ, ᱡᱟᱦᱟᱸ ᱨᱤᱧ ᱫᱚᱦᱚ ᱞᱮᱫ ᱛᱟᱦᱮᱸ, ᱫᱚᱦᱚ ᱠᱟᱫᱟ, ᱛᱚ ᱱᱚᱣᱟ ᱫᱚ ᱱᱤᱛᱚᱜ ᱫᱚ ᱱᱚᱣᱟ ᱥᱟᱭᱤᱰ ᱨᱤᱧ ᱫᱚᱦᱚ ᱠᱮᱫᱟ, ᱡᱟᱛᱮ ᱠᱚᱨᱮ ᱱᱚᱣᱟ ᱠᱤᱱ ᱵᱟᱨᱭᱟ ᱵᱟᱝ ᱴᱟᱪᱚᱜ᱾ ᱞᱟᱥᱴ ᱨᱮᱱᱟᱜ ᱧᱮᱞ ᱯᱮ, ᱞᱟᱥᱴ ᱨᱮᱱᱟᱜ ᱫᱚ ᱪᱮᱫ ᱤᱧ ᱪᱤᱠᱟᱹᱭᱟ, ᱱᱚᱣᱟ ᱥᱟᱭᱤᱰ, ᱱᱚᱣᱟ ᱥᱟᱭᱤᱰ ᱦᱩᱭᱱᱟ, ᱱᱤᱛᱚᱜ ᱫᱚ ᱟᱫᱚ ᱱᱚᱣᱟ ᱞᱟᱦᱟ ᱨᱮᱱᱟᱜ ᱡᱟᱦᱟᱸ ᱯᱳᱨᱥᱚᱱ ᱠᱟᱱᱟ, ᱚᱸᱰᱮ 1 ᱢᱤᱱᱤᱴ ᱱᱚᱝᱠᱟᱧ ᱜᱷᱟᱥᱟᱣᱟ᱾ ᱯᱷᱟᱭᱱᱟᱞᱤ ᱱᱚᱣᱟᱴᱟᱜ ᱦᱩᱭᱱᱟ, ᱱᱚᱣᱟᱴᱟᱜ ᱦᱚᱸ ᱚᱱᱟ ᱠᱤᱱ ᱵᱟᱨᱭᱟ ᱥᱟᱛᱮ ᱵᱟᱝ ᱴᱟᱪᱚᱜ ᱢᱟ, ᱚᱱᱠᱟ ᱠᱟᱛᱮ ᱜᱮ ᱚᱱᱟ ᱯᱞᱮᱴ ᱨᱮᱜᱤᱧ ᱫᱚᱦᱚᱭᱮᱫᱟ᱾ ᱛᱚ ᱜᱟᱛᱮ ᱠᱚ, ᱱᱚᱣᱟ ᱠᱚ ᱨᱚᱦᱚᱲ ᱡᱟᱦᱟᱸ ᱛᱤᱱ ᱜᱷᱟᱹᱲᱤᱡ ᱴᱟᱭᱤᱢ ᱞᱟᱜᱟᱜᱼᱟ, ᱩᱱᱨᱮ ᱱᱚᱣᱟ ᱮᱱᱵᱷᱮᱞᱟᱯ ᱥᱟᱶᱛᱮ, ᱟᱢᱟᱜ ᱠᱷᱟᱢ ᱥᱟᱶᱛᱮ, ᱪᱤᱴᱷᱤ ᱥᱟᱶᱛᱮ ᱡᱮ ᱡᱟᱦᱟᱱᱟᱜ ᱠᱚ ᱦᱮᱡ ᱞᱮᱱᱟ, ᱚᱱᱟ ᱠᱚ ᱧᱮᱞ ᱛᱟᱵᱚᱱ ᱯᱮ᱾ ᱛᱚ ᱱᱚᱝᱠᱟᱱ ᱴᱳᱴᱟᱞ ᱯᱩᱱᱭᱟ ᱯᱮᱯᱟᱨᱥ ᱦᱮᱡ ᱞᱮᱱᱟ᱾ ᱯᱩᱱᱭᱟ ᱯᱮᱯᱟᱨᱥ ᱵᱷᱤᱛᱤᱨ ᱨᱮ ᱧᱮᱞ ᱯᱮ, ᱡᱟᱦᱟᱸ ᱚᱨᱤᱡᱤᱱᱟᱞ ᱠᱟᱱᱟ, ᱧᱮᱞ ᱯᱮ, ᱱᱚᱣᱟ ᱠᱤᱱ ᱵᱟᱨᱭᱟ ᱚᱨᱤᱡᱤᱱᱟᱞ ᱢᱮᱱᱟᱜᱼᱟ, ᱵᱟᱨᱭᱟ ᱫᱚ, ᱢᱤᱫᱴᱟᱝ ᱫᱚ ᱤᱱᱥᱴᱨᱟᱠᱥᱚᱱ ᱚᱞ ᱢᱮᱱᱟᱜᱼᱟ, ᱱᱚᱣᱟ ᱨᱮᱫᱚ ᱤᱱᱥᱴᱨᱟᱠᱥᱚᱱ ᱯᱮ ᱵᱩᱡᱽ ᱫᱟᱲᱮᱭᱟᱜ ᱠᱟᱱᱟ, ᱤᱱᱥᱴᱨᱟᱠᱥᱚᱱ ᱪᱮᱫ ᱠᱟᱛᱮ ᱠᱚᱨᱟᱣ ᱦᱩᱭᱩᱜᱼᱟ᱾ ᱚᱱᱟ ᱠᱤᱱ ᱵᱟᱨᱭᱟ ᱛᱟᱦᱮᱱᱟ, ᱢᱤᱫᱴᱟᱝ ᱨᱮᱫᱚ ᱦᱩᱭᱩᱜ ᱠᱟᱱᱟ, ᱧᱮᱞ ᱯᱮ, ᱚᱨᱤᱡᱤᱱᱟᱞ ᱠᱟᱱᱟ, ᱛᱚ ᱵᱟᱨᱠᱳᱰ ᱢᱮᱱᱟᱜᱼᱟ, ᱟᱨ ᱞᱟᱛᱟᱨ ᱨᱮᱦᱚᱸ ᱧᱮᱞ ᱯᱮ, ᱟᱢᱟᱜ ᱰᱳᱱᱟᱨ ID ᱦᱚᱸ ᱱᱚᱰᱮ ᱢᱮᱱᱟᱜ ᱛᱟᱢᱟ᱾ ᱛᱚ ᱱᱚᱣᱟ ᱨᱮ ᱞᱟᱛᱟᱨ ᱨᱮ ᱧᱮᱞ ᱯᱮ, ᱥᱤᱜᱽᱱᱮᱪᱟᱨ, ᱰᱮᱴ ᱮᱱᱰ ᱯᱞᱮᱥ, ᱱᱚᱣᱟ ᱠᱤᱱ ᱢᱮᱱᱟᱜᱼᱟ᱾ ᱰᱮᱴ, ᱯᱞᱮᱥ ᱮᱢ ᱮᱢ ᱠᱮᱫᱟ ᱟᱨ ᱥᱤᱜᱽᱱᱮᱪᱟᱨ, ᱟᱢᱟᱜ ᱥᱤᱜᱽᱱᱮᱪᱟᱨ ᱮᱢ ᱮᱢ ᱠᱮᱫᱟ᱾ ᱤᱱᱟᱹ ᱛᱟᱭᱚᱢ ᱱᱚᱣᱟᱴᱟᱜ ᱨᱮᱦᱚᱸ ᱥᱮᱢ ᱚᱱᱠᱟ ᱠᱮᱫᱟᱢ, ᱱᱚᱣᱟ ᱠᱚᱯᱤ ᱫᱚ ᱞᱟᱹᱭ ᱫᱟᱠᱚ ᱟᱢ ᱴᱷᱮᱱ ᱫᱚᱦᱚ ᱠᱟᱜ ᱢᱮ, ᱱᱚᱣᱟ ᱠᱚᱯᱤ ᱫᱚ ᱤᱧ ᱴᱷᱮᱱᱤᱧ ᱫᱚᱦᱚ ᱠᱮᱫᱟ᱾ ᱤᱱᱟᱹ ᱛᱟᱭᱚᱢ ᱱᱚᱣᱟ ᱥᱟᱶᱛᱮ ᱟᱨᱦᱚᱸ ᱵᱟᱨᱭᱟ ᱡᱤᱱᱤᱥ ᱦᱮᱡ ᱞᱮᱱᱟ᱾ ᱛᱚ ᱧᱮᱞ ᱯᱮ, ᱦᱚᱸᱜᱼᱚᱭ ᱮᱱᱵᱷᱮᱞᱟᱯ ᱛᱟᱦᱮᱸ ᱠᱟᱱᱟ, ᱱᱚᱣᱟ ᱠᱟᱛᱮ ᱚᱱᱟ ᱥᱟᱶᱛᱮ ᱟᱨ ᱢᱤᱫᱴᱟᱝ ᱦᱩᱰᱤᱧᱟᱜ ᱱᱚᱝᱠᱟ ᱢᱤᱫᱴᱟᱝ ᱮᱱᱵᱷᱮᱞᱟᱯ ᱛᱟᱦᱮᱸ ᱠᱟᱱᱟ, ᱱᱚᱣᱟ ᱨᱮ ᱦᱩᱰᱤᱧᱟᱜ ᱨᱮ ᱱᱚᱰᱮ ᱥᱟᱢᱵᱟᱣ ᱠᱟᱛᱮ ᱥᱟᱶᱛᱮ ᱱᱚᱰᱮ ᱠᱷᱚᱱ ᱱᱚᱜᱼᱚᱭ ᱵᱟᱨᱭᱟ ᱡᱟᱦᱟᱸ ᱵᱟᱨᱠᱳᱰ ᱛᱟᱦᱮᱸ ᱠᱟᱱᱟ, ᱱᱚᱣᱟ ᱠᱤᱱ ᱵᱟᱨᱭᱟ ᱵᱷᱤᱛᱤᱨ ᱨᱮ ᱵᱟᱨᱭᱟ ᱜᱮ ᱥᱮᱢ ᱜᱮᱭᱟ, ᱡᱟᱦᱟᱸᱴᱟᱜ ᱜᱮ ᱢᱤᱫᱴᱟᱝ ᱱᱚᱰᱮ ᱠᱷᱚᱱ ᱪᱷᱟᱲᱟᱣ ᱠᱟᱛᱮ ᱦᱚᱸᱜᱼᱚ ᱱᱚᱰᱮ ᱠᱚ ᱚᱞ ᱠᱟᱫᱟ, ᱱᱚᱰᱮ ᱠᱚ ᱚᱞ ᱠᱟᱫᱟ ᱡᱮ ᱚᱱᱟ ᱵᱟᱨᱠᱳᱰ ᱱᱚᱰᱮ ᱯᱮᱥᱴ ᱯᱮ, ᱱᱚᱰᱮ ᱪᱷᱤᱴᱟᱹᱣ ᱯᱮ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱣᱟ ᱠᱚᱫᱚ ᱨᱚᱦᱚᱲ ᱠᱟᱱᱟ᱾ ᱛᱚ ᱨᱚᱦᱚᱲ ᱠᱟᱛᱮ ᱱᱤᱛᱚᱜ ᱫᱚ ᱱᱚᱝᱠᱟ ᱵᱚᱱ ᱫᱚᱦᱚ ᱫᱟᱲᱮᱭᱟᱜᱼᱟ ᱵᱚᱱ᱾ ᱨᱚᱦᱚᱲ ᱠᱟᱛᱮ ᱜᱮ ᱢᱤᱫᱴᱷᱮᱱ ᱜᱮ 2-3 ᱢᱤᱱᱤᱴ ᱫᱚ ᱯᱟᱨᱚᱢ ᱟᱠᱟᱱᱟ᱾ ᱛᱚ ᱱᱤᱛᱚᱜ ᱫᱚ ᱠᱳᱱᱳ ᱚᱥᱩᱵᱤᱫᱷᱟ ᱵᱟᱹᱱᱩᱜᱼᱟ᱾ ᱛᱚ ᱦᱚᱸᱜᱼᱚ ᱱᱚᱣᱟ ᱡᱟᱦᱟᱸ ᱱᱚᱝᱠᱟᱱᱟᱜ ᱢᱤᱫᱴᱟᱝ ᱮᱱᱵᱷᱮᱞᱟᱯ ᱦᱮᱡ ᱞᱮᱱᱟ, ᱱᱚᱣᱟ ᱮᱱᱵᱷᱮᱞᱟᱯ ᱨᱮᱜᱮ ᱱᱚᱣᱟ ᱫᱚ ᱡᱷᱚᱛᱚᱧ ᱥᱟᱢᱵᱟᱣ ᱠᱮᱫᱟ, ᱞᱟᱜᱟᱣ ᱠᱤᱫᱟᱹᱧ᱾ ᱞᱟᱜᱟᱣ ᱛᱟᱭᱚᱢ ᱱᱚᱣᱟ ᱦᱩᱭᱱᱟ᱾ ᱤᱱᱟᱹ ᱛᱟᱭᱚᱢ ᱱᱚᱣᱟᱴᱟᱜ ᱨᱮ ᱡᱟᱦᱟᱸ ᱵᱟᱨᱠᱳᱰ ᱛᱟᱦᱮᱸ ᱠᱟᱱᱟ, ᱱᱚᱣᱟ ᱵᱟᱨᱠᱳᱰ ᱡᱟᱦᱟᱸᱧ ᱞᱟᱹᱭ ᱞᱮᱫᱟ, ᱚᱱᱟ ᱵᱟᱨᱠᱳᱰ ᱠᱚ ᱱᱚᱰᱮ ᱠᱷᱚᱱᱟᱜ ᱪᱷᱟᱲᱟᱣ ᱦᱩᱭᱩᱜ ᱛᱟᱵᱚᱱᱟ᱾ ᱛᱚ ᱧᱮᱞ ᱠᱮᱫᱟ ᱵᱚᱱ, ᱱᱚᱰᱮ ᱠᱷᱚᱱᱟᱜ ᱵᱟᱨᱠᱳᱰ ᱤᱧ ᱪᱷᱟᱲᱟᱣ ᱠᱮᱫᱟ᱾ ᱪᱷᱟᱲᱟᱣ ᱠᱟᱛᱮ ᱱᱚᱰᱮ ᱡᱟᱦᱟᱸ ᱨᱮ ᱚᱞ ᱢᱮᱱᱟᱜᱼᱟ ᱡᱮ ᱱᱚᱣᱟ ᱱᱚᱰᱮ ᱯᱮᱥᱴ ᱛᱟᱵᱚᱱ ᱯᱮ, ᱚᱸᱰᱮ ᱯᱮᱥᱴ ᱠᱤᱫᱟᱹᱧ᱾ ᱯᱮᱥᱴ ᱦᱩᱭᱱᱟ, ᱵᱟᱨᱭᱟ ᱴᱤᱠ ᱢᱟᱨᱠ ᱮᱢᱟᱜ ᱦᱩᱭᱩᱜᱼᱟ ᱱᱚᱰᱮ᱾ ᱦᱚᱸᱜᱼᱚᱭ ᱱᱚᱰᱮ ᱵᱟᱨᱭᱟ ᱴᱤᱠ ᱢᱟᱨᱠ ᱮᱢ ᱠᱟᱛᱮ ᱛᱟᱭᱚᱢ ᱛᱮ ᱢᱩᱪᱟᱹᱫ ᱛᱮ ᱢᱳᱵᱟᱭᱤᱞ ᱨᱮ ᱱᱚᱣᱟ ᱥᱠᱮᱱ ᱠᱟᱛᱮ ᱟᱨ ᱵᱟᱝᱠᱷᱟᱱ ᱦᱳᱣᱟᱴᱥᱮᱯ ᱨᱮ ᱢᱤᱫᱴᱟᱝ ᱢᱮᱥᱮᱡᱽ ᱦᱤᱡᱩᱜᱼᱟ ᱡᱮ ᱤᱧᱟᱹᱜ ᱱᱚᱣᱟ ᱦᱩᱭ ᱠᱟᱱ ᱛᱤᱧᱟᱹ, ᱱᱚᱣᱟ ᱤᱧᱟᱹᱜ ᱯᱤᱠᱟᱯ ᱛᱤᱧ ᱯᱮ᱾ ᱟᱢ ᱴᱷᱮᱱ ᱠᱷᱚᱱ ᱡᱟᱦᱟᱸᱭ ᱱᱚᱣᱟ ᱠᱚ ᱮᱢᱟᱜ ᱢᱮ ᱛᱟᱦᱮᱱᱟ, ᱡᱟᱦᱟᱸᱭ ᱠᱩᱨᱤᱭᱟᱨ ᱥᱟᱨᱵᱷᱤᱥ ᱩᱱᱠᱩ ᱠᱚ ᱮᱢᱟᱜ ᱢᱮ ᱛᱟᱦᱮᱱᱟ, ᱩᱱᱠᱩ ᱜᱮ ᱦᱮᱡ ᱠᱟᱛᱮ ᱟᱨᱦᱚᱸ ᱱᱚᱣᱟ ᱟᱢ ᱴᱷᱮᱱ ᱠᱷᱚᱱ ᱠᱚ ᱤᱫᱤᱭᱟᱠᱚ᱾ ᱥᱟᱶᱛᱮ ᱱᱚᱣᱟᱴᱟᱜ ᱡᱟᱦᱟᱸ ᱯᱮᱯᱟᱨ ᱠᱟᱱᱟ, ᱵᱟᱨᱠᱳᱰ ᱵᱚᱱ ᱪᱷᱟᱲᱟᱣ ᱠᱮᱫᱟ ᱵᱚᱱ, ᱱᱚᱣᱟ ᱯᱮᱯᱟᱨ ᱦᱚᱸ ᱱᱚᱣᱟ ᱥᱟᱶ ᱛᱮᱜᱮ ᱠᱩᱞ ᱦᱩᱭᱩᱜᱼᱟ᱾ ᱱᱚᱰᱮ ᱴᱤᱠ ᱢᱟᱨᱠ ᱮᱢᱟᱜ ᱦᱩᱭᱩᱜᱼᱟ᱾ ᱦᱮᱸ, ᱵᱟᱨᱭᱟ ᱴᱤᱠ ᱢᱟᱨᱠ ᱤᱧ ᱮᱢᱟᱫᱟ᱾ ᱯᱩᱨᱟᱹᱯᱩᱨᱤ ᱱᱚᱣᱟ ᱯᱨᱚᱥᱮᱥ ᱟᱢ ᱫᱚ 1 ᱴᱟᱠᱟ ᱦᱚᱸ ᱵᱟᱝ ᱞᱟᱜᱟᱣ ᱟᱢᱟ᱾ ᱱᱩᱠᱩ ᱡᱟᱦᱟᱸᱭ NGO ᱢᱮᱱᱟᱜ ᱠᱚᱣᱟ, ᱱᱩᱠᱩ ᱜᱮ ᱱᱚᱣᱟ ᱫᱚᱠᱚ ᱵᱮᱭᱟᱨ ᱟᱠᱚ, ᱱᱩᱠᱩ ᱜᱮᱠᱚ ᱮᱢᱟ᱾ ᱛᱚ ᱡᱟᱦᱟᱸᱭ ᱡᱩᱫᱤ ᱱᱚᱣᱟ ᱞᱟᱹᱜᱤᱫ ᱯᱚᱭᱥᱟ ᱠᱚ ᱠᱚᱭ ᱯᱮᱭᱟ, ᱮᱠᱫᱚᱢ 1 ᱴᱟᱠᱟ ᱦᱚᱸ ᱚᱠᱚᱭ ᱟᱞᱚ ᱯᱮ ᱮᱢᱟ ᱠᱚᱣᱟ᱾